ᱟᱨ ᱵᱤᱴᱤᱥᱤ ᱢᱮᱱᱫᱚ ᱱᱤᱭᱟᱹ ᱚᱠᱛᱮ ᱨᱮ ᱫᱟᱨᱟᱭ ᱠᱟᱱ ᱵᱤᱴᱤᱥᱤ ᱤᱞᱮᱠᱥᱚᱱ ᱨᱮᱭᱟᱜ ᱵᱮᱯᱟᱨ ᱪᱟᱞᱟᱜ ᱠᱟᱱᱟ᱾ ᱟᱨ ᱚᱱᱟ ᱤᱭᱟᱹᱛᱮ ᱤᱧ ᱛᱮᱦᱮᱧ ᱱᱚᱣᱟ ᱯᱩᱨᱟᱱᱟ ᱡᱟᱭᱜᱟ ᱨᱮ ᱤᱧ ᱥᱮᱴᱮᱨ ᱠᱟᱱᱟ᱾ ᱟᱨ ᱱᱚᱣᱟ ᱯᱩᱨᱟᱱᱟ ᱡᱟᱭᱜᱟ ᱠᱷᱚᱱ ᱜᱮ ᱢᱤᱫ ᱵᱟᱨ ᱨᱤᱯᱳᱨᱴ ᱵᱚᱱ ᱦᱟᱛᱟᱣᱟ ᱡᱮ ᱟᱨ ᱪᱮᱫ ᱞᱮᱠᱟ ᱱᱚᱣᱟ ᱫᱟᱨᱟᱭ ᱠᱟᱱ ᱵᱤᱴᱤᱥᱤ ᱫᱚ ᱫᱚᱦᱚ ᱞᱮᱠᱷᱟᱱ ᱥᱮ ᱫᱟᱨᱟᱭ ᱠᱟᱱ ᱥᱚᱨᱠᱟᱨ ᱫᱚ ᱵᱟᱪᱷᱟᱣ ᱞᱮᱠᱚ ᱠᱷᱟᱱ ᱚᱱᱠᱟᱱᱟᱜ ᱠᱟᱛᱷᱟ ᱵᱚᱱ ᱵᱩᱡᱷᱟᱹᱣ ᱫᱟᱲᱮᱭᱟᱜ ᱠᱟᱱᱟ᱾ ᱥᱮᱴᱮᱨ ᱨᱮ ᱢᱤᱫ ᱯᱷᱟᱨᱢᱟᱥᱤ ᱨᱮᱱ ᱰᱚᱠᱴᱚᱨ ᱢᱮᱱᱟᱭ ᱠᱟᱫᱮᱭᱟ ᱟᱨ ᱩᱱᱤ ᱛᱩᱞᱩᱡ ᱦᱚᱸ ᱯᱨᱚᱛᱷᱚᱢ ᱨᱮᱵᱚᱱ ᱜᱟᱯᱟᱞ ᱢᱟᱨᱟᱣᱟ ᱟᱭᱟᱜ ᱢᱚᱱᱮ ᱡᱚᱝ ᱪᱮᱫ ᱞᱮᱠᱟ ᱠᱟᱱᱟ, ᱟᱨ ᱥᱮᱞᱮᱫ ᱨᱮ ᱢᱮᱱᱟᱭ ᱠᱟᱫᱮᱭᱟ, ᱩᱱᱤ ᱛᱩᱞᱩᱡ ᱛᱷᱚᱲᱟ ᱵᱚᱱ ᱜᱟᱯᱟᱞ ᱢᱟᱨᱟᱜᱼᱟ᱾ ᱟᱨ ᱱᱟᱛᱷ ᱴᱩᱰᱩ, ᱤᱧ ᱫᱚ ᱫᱮᱣᱥᱤᱨᱤ ᱨᱮᱱ ᱠᱟᱱ ᱜᱤᱭᱟᱹᱧ᱾ ᱱᱚᱰᱮ 96 ᱠᱷᱚᱡ ᱱᱚᱰᱮ ᱨᱟᱱᱤᱧ ᱫᱚᱠᱟᱱ ᱮᱫᱟ᱾ ᱟᱨ ᱤᱱᱟᱹ ᱨᱟᱱ ᱠᱚᱜᱮ ᱤᱧ ᱫᱚᱧ ᱟᱹᱠᱷᱨᱤᱧ ᱵᱟᱲᱟᱭᱟ, ᱨᱟᱡᱽᱱᱤᱛᱤᱠ ᱨᱮᱫᱚ ᱤᱧ ᱫᱚ ᱵᱟᱹᱱᱩᱧᱟ᱾ ᱟᱨ ᱡᱮᱦᱮᱛᱩ ᱨᱟᱱᱮᱢ ᱵᱮᱯᱟᱨᱮᱫ ᱠᱟᱱᱟ ᱥᱮᱢ ᱟᱹᱠᱷᱨᱤᱧᱮᱫ ᱠᱟᱱᱟ, ᱚᱱᱟ ᱤᱭᱟᱹᱛᱮ ᱟᱢ ᱱᱚᱣᱟ ᱡᱟᱭᱜᱟ ᱨᱮ ᱟᱹᱰᱤ ᱫᱤᱱ ᱠᱷᱚᱱ ᱜᱮ, ᱦᱮᱸ ᱥᱮ ᱵᱟᱝ? ᱦᱮᱸ᱾ ᱟᱨ ᱟᱹᱰᱤ ᱫᱤᱱ ᱠᱷᱚᱱ ᱧᱮᱞ ᱟᱹᱜᱩ ᱠᱮᱜᱼᱟ ᱡᱮ ᱟᱨ ᱱᱚᱣᱟ ᱮᱞᱟᱠᱟ ᱨᱮ ᱛᱤᱱᱟᱹᱜ ᱜᱟᱱ ᱵᱟᱥᱛᱤ ᱱᱚᱝᱠᱟᱱᱟᱜ ᱢᱮᱱᱟᱜᱼᱟ? ᱵᱚᱥᱛᱤ ᱱᱚᱰᱮ ᱥᱟᱵ ᱠᱟᱜ ᱢᱮ ᱡᱚᱛᱚ ᱡᱟᱹᱛ ᱞᱟᱜᱟᱭ ᱛᱮ 900 ᱴᱤ ᱜᱟᱱ ᱜᱷᱟᱨᱚᱸᱡᱽ ᱚᱱᱩᱢᱟᱱ ᱦᱩᱭᱩᱜᱼᱟ᱾ ᱟᱨ 900 ᱴᱤ ᱜᱟᱱ, ᱡᱮᱦᱮᱛᱩ ᱱᱤᱛᱚᱜ ᱪᱟᱞᱟᱣᱮᱱ ᱫᱤᱱ ᱨᱮ ᱱᱚᱣᱟ ᱰᱟᱵᱚᱞ ᱤᱧᱡᱤᱱ ᱥᱚᱨᱠᱟᱨ ᱱᱤᱭᱟᱹ ᱵᱤᱴᱤᱟᱨ ᱨᱮ ᱛᱟᱦᱮᱸ ᱠᱟᱱᱟ, ᱮᱱᱠᱷᱟᱱ ᱪᱮᱫ ᱪᱮᱫ ᱮ ᱰᱮᱵᱷᱞᱚᱯ ᱠᱮᱫᱟ? ᱰᱮᱵᱷᱞᱚᱯ ᱫᱚ ᱡᱤᱠᱷᱱᱤ ᱞᱟᱦᱟᱛᱮ ᱵᱤᱯᱤᱮᱯᱷ ᱨᱮᱱᱟᱜ ᱡᱤᱠᱷᱱᱤ ᱰᱮᱵᱷᱞᱚᱯ ᱦᱩᱭᱱᱟ, ᱤᱱᱟᱹ ᱛᱟᱭᱚᱢ ᱫᱚ ᱱᱩᱭ ᱤᱩᱯᱤᱯᱤᱮᱞ ᱨᱮᱱ ᱥᱚᱨᱠᱟᱨ ᱫᱚ ᱛᱷᱚᱲᱟ ᱠᱚᱢ ᱧᱚᱜ ᱜᱮ ᱰᱮᱵᱷᱞᱚᱯ ᱫᱚ ᱦᱩᱭ ᱠᱟᱱᱟ᱾ ᱟᱫᱚ ᱤᱱᱟᱹ ᱢᱤᱫᱴᱮᱡ ᱱᱤᱛ ᱫᱚ ᱧᱮᱞᱚᱜ ᱠᱟᱱᱟ, ᱦᱟᱥᱟ ᱯᱟᱴᱟ ᱜᱮ ᱮᱢᱚᱜ ᱱᱩᱭ ᱛᱷᱚᱲᱟ ᱰᱷᱮᱨ ᱧᱚᱜ ᱮ ᱮᱢᱚᱜ ᱠᱟᱱᱟ᱾ ᱤᱱᱟᱹᱜᱮ ᱰᱮᱵᱷᱞᱚᱯ ᱫᱚ, ᱟᱨ ᱠᱷᱟᱡ ᱠᱟᱹᱢᱤ ᱠᱟᱹᱥᱱᱤ ᱛᱮᱫᱚ ᱟᱨ ᱠᱚ ᱧᱮᱞᱚᱜ ᱞᱮᱠᱟ ᱛᱮᱫᱚ ᱰᱷᱮᱨ ᱫᱚ ᱵᱟᱝ ᱰᱮᱵᱷᱞᱚᱯ ᱟᱠᱟᱱᱟ᱾ ᱠᱷᱟᱹᱞᱤ ᱤᱱᱟᱹ ᱥᱟᱱᱛᱤ ᱦᱮᱱᱟᱜᱼᱟ, ᱡᱤᱠᱷᱱᱤ ᱡᱟᱦᱟᱱᱟᱜ ᱦᱟᱭ ᱠᱟᱡᱤᱭᱟ ᱵᱟᱹᱱᱩᱜᱼᱟ᱾ ᱡᱤᱠᱷᱱᱤ ᱱᱤᱛ ᱩᱱᱤ ᱥᱚᱨᱠᱟᱨ ᱦᱩᱭ ᱠᱟᱛᱮᱫ ᱫᱚ ᱥᱟᱱᱛᱤ ᱵᱷᱟᱵᱮ ᱢᱮᱱᱟᱜᱼᱟ, ᱤᱱᱟᱹᱜᱮ ᱤᱧ ᱥᱮᱫ ᱠᱷᱚᱡ ᱫᱚᱧ ᱧᱮᱞ ᱮᱫᱟ᱾ ᱫᱟᱨᱟᱭ ᱠᱟᱱ ᱵᱤᱴᱤᱥᱤ ᱤᱞᱮᱠᱥᱚᱱ ᱨᱮ ᱚᱠᱚᱭᱴᱟᱜ ᱥᱚᱨᱠᱟᱨ ᱯᱮ ᱟᱹᱜᱩᱭᱮᱭᱟ ᱢᱮᱱᱛᱮ ᱜᱩᱱᱟᱹᱱ ᱢᱮᱱᱟᱜᱼᱟ? ᱜᱩᱱᱟᱹᱱ ᱨᱮᱫᱚ ᱡᱤᱠᱷᱱᱤ ᱡᱟᱦᱟᱸᱭᱴᱟᱜ ᱡᱩᱫᱤ ᱥᱟᱱᱛᱤ ᱟᱹᱜᱩᱭᱟ, ᱩᱱᱤ ᱥᱚᱨᱠᱟᱨ ᱜᱮ ᱫᱚᱦᱚ ᱞᱮᱠᱷᱟᱡ ᱫᱚ ᱢᱚᱡᱽ ᱦᱩᱭᱩᱜᱼᱟ ᱢᱮᱱᱛᱮ ᱤᱧᱟᱹᱜ ᱜᱩᱱᱟᱹᱱ ᱫᱚ᱾ ᱟᱫᱚ ᱨᱟᱡᱚᱦᱚᱣᱟᱜ ᱪᱤᱱᱛᱟᱹ ᱪᱚᱨᱪᱟ ᱠᱟᱱᱟ ᱵᱟᱝ, ᱤᱧ ᱢᱮᱱ ᱠᱟᱛᱮᱫ ᱫᱚ ᱵᱟᱝ ᱦᱩᱭᱩᱜᱼᱟ᱾ ᱡᱮ ᱡᱤᱠᱷᱱᱤ ᱵᱮ ᱠᱩᱞᱤᱭᱮᱫᱤᱧ ᱠᱟᱱ ᱤᱭᱟᱹᱛᱮ ᱤᱧ ᱫᱚ ᱞᱟᱹᱞᱟᱹᱭ ᱨᱮᱱᱟᱜ ᱵᱟᱫᱽᱫᱷᱚ ᱦᱩᱭᱩᱜ ᱛᱮ ᱴᱷᱤᱠᱮ ᱧᱮᱞᱚᱜ ᱠᱟᱱᱟ᱾ ᱡᱚᱛᱚ ᱦᱚᱲ ᱡᱩᱫᱤ ᱥᱟᱱᱛᱤ ᱨᱮ ᱫᱚᱦᱚ ᱫᱟᱲᱮᱭᱟᱠᱚ ᱠᱟᱱ ᱠᱷᱟᱡ, ᱤᱱᱤ ᱥᱚᱨᱠᱟᱨᱮ ᱦᱮᱡ ᱞᱮᱱᱠᱷᱟᱡ ᱢᱚᱡᱽ ᱦᱩᱭ ᱠᱚᱜᱼᱟ᱾ ᱱᱩᱭ ᱦᱚᱸ ᱴᱷᱤᱠ ᱚᱱᱠᱟᱱ ᱢᱚᱡᱽ ᱠᱟᱛᱷᱟ ᱜᱮ ᱞᱟᱹᱭ ᱠᱮᱫᱟ᱾ ᱟᱥᱞᱮ ᱨᱮ ᱟᱨᱦᱚᱸ ᱢᱤᱫ ᱢᱩᱨᱩᱵᱤ ᱥᱮ ᱫᱚᱠᱟᱱᱤ ᱢᱮᱱᱟᱭ ᱠᱟᱫᱮᱭᱟ, ᱩᱱᱤ ᱛᱩᱞᱩᱡ ᱛᱷᱚᱲᱟ ᱵᱚᱱ ᱜᱟᱯᱟᱞ ᱢᱟᱨᱟᱣ ᱠᱚᱜᱼᱟ᱾ ᱠᱮᱢᱮᱨᱟ ᱢᱮᱱ ᱥᱮᱫ ᱨᱤᱠᱩᱭᱮᱥᱴ ᱛᱟᱦᱮᱱ ᱠᱟᱱᱟ ᱡᱟᱛᱮ ᱤᱧᱟᱹᱜ ᱢᱮᱱ ᱠᱟᱛᱷᱟ ᱫᱚ ᱱᱚᱣᱟ ᱦᱩᱭᱱᱟ ᱡᱮ ᱟᱵᱚ ᱱᱤᱛ ᱵᱚᱨᱛᱚᱢᱟᱱ ᱫᱚ ᱚᱠᱟᱴᱟᱜ ᱥᱚᱨᱠᱟᱨ ᱨᱮ ᱢᱮᱱᱟᱜ ᱜᱮᱭᱟ, ᱛᱚ ᱚᱱᱟ ᱤᱭᱟᱹᱛᱮ ᱟᱵᱚ ᱱᱤᱛᱚᱝ ᱵᱚᱨᱛᱚᱢᱟᱱ ᱥᱟᱱᱛᱤ ᱨᱮ ᱢᱮᱱᱟᱜ ᱵᱚᱣᱟ᱾ ᱟᱨ ᱞᱟᱦᱟᱛᱮ, ᱞᱟᱦᱟ ᱥᱚᱨᱠᱟᱨ ᱛᱟᱦᱮᱸ ᱥᱚᱢᱚᱭ ᱟᱹᱰᱤ ᱢᱟᱱᱮ ᱠᱚᱥᱴᱚ ᱛᱮᱞᱮ ᱛᱟᱦᱮᱱᱮᱫ ᱠᱟᱱ ᱛᱟᱦᱮᱱᱟ᱾ ᱟᱨ ᱧᱤᱫᱟᱹ ᱠᱚ ᱪᱮᱫ ᱠᱚ ᱚᱥᱩᱵᱤᱫᱷᱟ ᱦᱩᱭᱩᱜ ᱠᱟᱱ ᱛᱟᱦᱮᱱᱟ᱾ ᱛᱚ ᱱᱤᱛ ᱵᱚᱨᱛᱚᱢᱟᱱ ᱟᱵᱚᱣᱟᱜ ᱰᱟᱵᱚᱞ ᱤᱧᱡᱤᱱ ᱥᱚᱨᱠᱟᱨ ᱦᱮᱡ ᱛᱟᱭᱚᱢ ᱛᱮ ᱟᱵᱚ ᱫᱚ ᱢᱟᱱᱮ ᱥᱟᱱᱛᱤ ᱨᱮ ᱢᱮᱱᱟᱜ ᱠᱚᱣᱟ᱾ ᱛᱚ ᱤᱧᱟᱹᱜ ᱜᱩᱱᱟᱹᱱ ᱫᱚ ᱚᱱᱟᱜᱮ, ᱟᱵᱚᱣᱟᱜ ᱚᱠᱟᱴᱟᱜ ᱥᱟᱱᱛᱤ ᱫᱚᱦᱚᱭᱟ ᱩᱱᱤ ᱥᱚᱨᱠᱟᱨ ᱦᱮᱡ ᱜᱮ ᱚᱱᱟᱜᱮ ᱴᱷᱤᱠ ᱵᱩᱡᱷᱟᱹᱣ ᱠᱮᱫᱟ ᱤᱧ ᱫᱚ᱾ ᱱᱤᱭᱟᱹ ᱴᱷᱤᱠᱮ ᱞᱟᱹᱭ ᱠᱮᱫᱟ ᱟᱨ ᱢᱮᱱ ᱠᱮᱫᱟ ᱡᱮ ᱚᱠᱟᱴᱟᱜ ᱥᱚᱨᱠᱟᱨ ᱥᱟᱱᱛᱤ ᱫᱚᱦᱚᱭᱮᱫ ᱠᱟᱱᱟ, ᱩᱱᱤ ᱥᱚᱨᱠᱟᱨ ᱜᱮ ᱦᱮᱡ ᱞᱮᱱᱠᱷᱟᱱ ᱚᱱᱠᱟᱱᱟᱜ ᱢᱚᱡᱽ ᱦᱩᱭ ᱠᱚᱜᱼᱟ ᱢᱮᱱᱛᱮ ᱩᱱᱤ ᱦᱚᱸ ᱚᱱᱠᱟᱱ ᱠᱟᱛᱷᱟᱭ ᱞᱟᱹᱭ ᱠᱮᱫᱟ᱾ ᱟᱥᱞᱮ ᱨᱮ ᱟᱨᱦᱚᱸ ᱢᱤᱫ ᱵᱟᱨ ᱢᱮᱱᱟᱜ ᱟᱠᱟᱫ ᱠᱚᱣᱟ, ᱛᱷᱚᱲᱟ᱾ ᱤᱧᱟᱹᱜ ᱧᱩᱛᱩᱢ ᱛᱷᱚᱢᱟᱥ ᱵᱮᱥᱨᱟ᱾ ᱟᱨ ᱟᱯᱮᱭᱟᱜ ᱵᱟᱥᱛᱤ ᱫᱚ ᱚᱠᱟᱴᱟᱜ? ᱤᱧᱟᱹᱜ ᱵᱟᱥᱛᱤ ᱥᱮ ᱟᱞᱮᱭᱟᱜ ᱵᱟᱥᱛᱤ ᱫᱚ ᱠᱟᱱᱟ ᱢᱳᱦᱚᱱᱯᱩᱨ ᱜᱮ᱾ ᱟᱨ ᱱᱤᱛᱚᱜ ᱫᱟᱨᱟᱭ ᱠᱟᱱ ᱵᱤᱴᱤᱥᱤ ᱤᱞᱮᱠᱥᱚᱱ ᱟᱭᱢᱟ ᱫᱤᱱ ᱵᱟᱹᱱᱩᱜᱼᱟ, ᱢᱮᱱᱫᱚ 22 ᱥᱮᱯᱴᱮᱢᱵᱚᱨ ᱠᱚ ᱫᱚᱦᱚᱭᱟ᱾ ᱟᱨ ᱤᱱᱟᱹ ᱠᱚ ᱤᱫᱤ ᱠᱟᱛᱮ ᱟᱢ ᱚᱠᱚᱭᱴᱟᱜ ᱥᱚᱨᱠᱟᱨ ᱯᱮ ᱵᱷᱳᱴ ᱯᱮ ᱮᱢᱟᱭᱟ ᱥᱮ ᱚᱠᱚᱭᱴᱟᱜ ᱥᱚᱨᱠᱟᱨ ᱟᱹᱜᱩ ᱞᱮᱠᱷᱟᱱ ᱢᱚᱡᱽ ᱦᱩᱭᱩᱜᱼᱟ? ᱯᱨᱟᱭ ᱞᱮᱠᱟ ᱧᱮᱞᱚᱜᱚᱜ ᱠᱟᱱᱟ ᱱᱤᱛᱚᱜ ᱢᱟ ᱮᱱᱛᱮᱫ ᱵᱤᱴᱤᱟᱨ ᱥᱚᱨᱠᱟᱨ ᱜᱮ ᱢᱮᱱᱟᱜ ᱦᱟᱛᱟᱲᱟ ᱛᱚ, ᱟᱫᱚ ᱧᱮᱞᱚᱜᱚᱜ ᱠᱟᱱᱟ ᱡᱮ ᱠᱚᱭᱴᱟ ᱡᱚᱱ ᱦᱚᱲ ᱥᱮ ᱯᱩᱨᱟᱹ ᱞᱮᱠᱟᱜᱮ ᱵᱤᱯᱤᱮᱯᱷ ᱥᱮᱫ ᱠᱚ ᱫᱟᱹᱲᱮᱫ ᱠᱟᱱᱟ ᱟᱨ ᱟᱫᱚᱢ ᱠᱚᱫᱚ ᱢᱮᱱᱟᱜ ᱠᱚᱜᱮᱭᱟ᱾ ᱟᱫᱚ ᱤᱧᱟᱹᱜ ᱢᱮᱱ ᱫᱚ ᱱᱤᱭᱟᱹ ᱠᱟᱱ ᱛᱤᱧ ᱜᱮᱭᱟ, ᱡᱟᱦᱟᱸᱭ ᱥᱚᱨᱠᱟᱨ ᱟᱹᱜᱩᱭ ᱠᱟᱱ ᱫᱚ ᱚᱱᱟ ᱫᱚ, ᱤᱧ ᱫᱚ ᱱᱤᱭᱟᱹ ᱜᱮ ᱢᱮᱱ ᱦᱚᱪᱚᱭᱮᱫᱟ, ᱱᱩᱭ ᱵᱤᱴᱤᱟᱨ ᱥᱚᱨᱠᱟᱨ ᱫᱚ ᱧᱮᱞᱚᱜᱚᱜ ᱞᱮᱠᱟᱛᱮ ᱨᱚᱲ ᱦᱚᱪᱚᱭᱮᱫ ᱠᱟᱹᱱᱟᱹᱧ ᱪᱮᱫ ᱤᱧᱟᱹᱜ ᱜᱷᱟᱨᱚᱸᱡᱽ ᱨᱮᱭᱟᱜ ᱜᱮ ᱪᱮᱫ ᱦᱚᱸ ᱵᱟᱝ ᱦᱩᱭ ᱠᱟᱱᱟ᱾ ᱟᱨ ᱚᱱᱟ ᱫᱚ ᱱᱤᱭᱟᱹ ᱠᱚ ᱠᱟᱱ ᱜᱮᱭᱟ ᱡᱮ ᱚᱠᱟᱴᱟᱜ ᱚᱲᱟᱜ ᱦᱟᱯ ᱣᱟᱞ ᱠᱟᱱᱟ, ᱛᱚ ᱚᱱᱟ ᱚᱲᱟᱜ ᱦᱟᱯ ᱣᱟᱞ ᱢᱟ ᱦᱟᱯ ᱣᱟᱞ ᱠᱟᱱ ᱜᱮ, ᱢᱮᱱᱠᱷᱟᱱ ᱥᱮᱠᱮᱱᱰ ᱠᱤᱥᱛᱤ ᱯᱚᱭᱥᱟ ᱵᱚᱞᱚ ᱟᱠᱟᱱᱟ, ᱛᱚ ᱚᱱᱟ ᱯᱚᱭᱥᱟ ᱩᱰᱩᱠ ᱠᱟᱛᱮ ᱨᱮᱦᱚᱸ ᱢᱮᱢᱵᱟᱨ ᱠᱚ ᱦᱟᱛ ᱨᱮᱜᱮ ᱡᱤᱢᱟᱹ ᱦᱩᱭ ᱠᱟᱱᱟ᱾ ᱟᱨ ᱮᱱᱛᱮ ᱨᱮᱦᱚᱸ ᱱᱤᱭᱟᱹ ᱠᱚ ᱵᱟᱵᱚᱫ ᱨᱮ ᱠᱟᱹᱢᱤ ᱠᱚ ᱵᱟᱝ ᱦᱩᱭ ᱠᱟᱱᱟ᱾ ᱟᱨᱦᱚᱸ ᱢᱤᱢᱤᱫ ᱟᱞᱮ ᱥᱮᱫ ᱚᱠᱟ ᱫᱚ ᱠᱟᱨᱮᱱᱴ ᱠᱷᱩᱱᱴᱤ ᱱᱤᱛ ᱦᱟᱹᱵᱤᱡ ᱠᱷᱩᱞᱟᱹᱣ ᱵᱟᱹᱱᱩᱜᱼᱟ, ᱟᱨᱦᱚᱸ ᱚᱠᱟᱴᱟᱜ ᱥᱮᱞ ᱜᱟᱨᱢᱮᱱᱴ ᱚᱠᱟᱴᱟᱜ ᱫᱚ ᱠᱩᱞᱦᱤ ᱠᱚᱨᱮ ᱚᱱᱟ ᱠᱚ ᱜᱤᱰᱤ ᱦᱩᱭ ᱠᱚᱜᱼᱟ, ᱟᱨᱦᱚᱸ ᱚᱠᱟᱴᱟᱜ ᱫᱚ ᱛᱟᱦᱮᱸ ᱠᱟᱱᱟ ᱩᱞᱴᱟᱹ ᱠᱷᱩᱸᱫᱟ, ᱟᱨᱦᱚᱸ ᱢᱤᱢᱤᱫ ᱜᱚᱴᱮᱡ ᱯᱨᱚᱴᱮᱠᱥᱚᱱ ᱛᱟᱦᱮᱸ ᱠᱟᱱᱟ, ᱚᱱᱟ ᱠᱚᱦᱚᱸ ᱱᱤᱛ ᱦᱟᱹᱵᱤᱡ ᱛᱮᱦᱚᱸ ᱧᱮᱞ ᱵᱟᱝ ᱧᱮᱞ, ᱢᱟᱱᱮ ᱧᱮᱞ ᱵᱟᱝ ᱦᱩᱭ ᱠᱟᱱᱟ᱾ ᱟᱨ ᱞᱟᱦᱟᱛᱮ ᱵᱤᱯᱤᱮᱯᱷ ᱛᱟᱦᱮᱸ ᱠᱟᱱ ᱥᱚᱢᱚᱭ ᱨᱮᱫᱚ ᱚᱱᱟ ᱠᱚ ᱠᱟᱹᱢᱤᱜ ᱠᱟᱱ ᱛᱟᱦᱮᱸ ᱠᱟᱱᱟ᱾ ᱡᱚᱠᱷᱚᱱ ᱵᱤᱯᱤᱮᱯᱷ ᱮ ᱡᱤᱨᱟᱹᱣ ᱮᱱᱟ, ᱛᱚᱵᱮ ᱱᱤᱛ ᱚᱱᱟ ᱠᱚᱫᱚ ᱠᱟᱹᱢᱤ ᱫᱚ ᱵᱟᱝ ᱧᱮᱞ ᱠᱟᱱᱟ᱾ ᱛᱚ ᱚᱱᱟ ᱤᱭᱟᱹ ᱛᱮᱜᱮ ᱤᱧ ᱫᱩᱧ ᱢᱮᱱ ᱦᱚᱪᱚᱭᱮᱫ ᱠᱟᱱᱟ, ᱛᱚ ᱟᱵᱚ ᱚᱠᱚᱭᱴᱟᱜ ᱦᱚᱸ ᱵᱟᱵᱚᱱ ᱠᱩᱥᱤᱭᱟᱠᱚ ᱠᱟᱱᱟ᱾ ᱤᱧᱟᱹᱜ ᱢᱮᱱ ᱫᱚ ᱚᱱᱟ ᱠᱟᱱ ᱛᱤᱧ ᱜᱮᱭᱟ, ᱱᱩᱭ ᱴᱮᱠᱴᱚᱨ ᱥᱮ ᱱᱩᱭ ᱤᱭᱩᱯᱤᱯᱤᱮᱞ ᱦᱚᱸ ᱵᱟᱹᱧ ᱠᱩᱥᱤᱭᱟᱭ ᱠᱟᱱᱟ, ᱟᱨ ᱱᱩᱭ ᱚᱠᱚᱭ ᱫᱚ ᱠᱟᱱᱟᱭ ᱦᱟᱸᱜ, ᱵᱤᱯᱤᱮᱯᱷ ᱥᱮᱫ ᱠᱷᱚᱱ ᱛᱤᱸᱜᱩ ᱟᱠᱟᱱ ᱦᱟᱜᱽᱨᱟᱢᱟ, ᱛᱚ ᱱᱩᱭ ᱦᱚᱸ ᱢᱤᱫ ᱦᱤᱥᱟᱹᱵ ᱞᱮᱠᱟ ᱛᱮᱫᱚ ᱵᱟᱹᱧ ᱠᱩᱥᱤᱣᱟᱭ ᱠᱟᱱᱟ᱾ ᱛᱚ ᱤᱧᱟᱹᱜ ᱰᱟᱣᱩᱴ ᱥᱮ ᱤᱧᱟᱹᱜ ᱢᱮᱱ ᱡᱚᱝ ᱫᱚ ᱱᱚᱣᱟ ᱠᱟᱱ ᱛᱤᱧ ᱜᱮᱭᱟ, ᱮᱱᱛᱮ ᱱᱩᱭ ᱠᱚᱝᱜᱨᱮᱥ ᱵᱚᱱ ᱮᱢᱟᱭ ᱠᱷᱟᱡ ᱢᱚᱡᱽ ᱦᱩᱭ ᱠᱚᱜᱼᱟ᱾ ᱢᱟᱱᱮ ᱤᱧᱟᱹᱜ ᱦᱩᱫᱤᱥ ᱨᱮᱫᱚ ᱚᱱᱟ ᱠᱟᱱ ᱛᱤᱧ ᱜᱮᱭᱟ᱾ ᱩᱱᱤ ᱦᱮᱡ ᱞᱮᱱᱠᱷᱟᱱ ᱪᱮᱫ ᱞᱮᱠᱟᱱᱟᱜ ᱥᱩᱵᱤᱫᱷᱟ ᱦᱩᱭ ᱠᱚᱜᱼᱟ ᱢᱮᱱᱛᱮ? ᱥᱩᱵᱤᱫᱷᱟ ᱫᱚ ᱦᱩᱭᱩᱜᱼᱟ, ᱢᱟᱱᱮ ᱡᱟᱛᱮ ᱱᱤᱭᱟᱹ ᱠᱚ ᱠᱩᱧ ᱜᱷᱟᱴ, ᱰᱟᱹᱰᱤ ᱜᱷᱟᱴ ᱥᱮ ᱮᱢᱟᱱ ᱛᱮᱭᱟᱜ ᱯᱨᱚᱴᱮᱠᱥᱚᱱ ᱠᱚ, ᱟᱨ ᱥᱮ ᱚᱲᱟᱜ ᱠᱚ ᱢᱚᱡᱽ ᱠᱮᱴᱮᱡᱚᱜ ᱡᱟᱹᱨᱩᱲᱟ᱾ ᱟᱨ ᱢᱤᱢᱤᱫ ᱜᱚᱴᱮᱡ ᱚᱠᱟᱴᱟᱜ ᱫᱚ ᱯᱷᱟᱴᱟᱠ ᱠᱚ ᱥᱮ ᱟᱹᱫᱤᱵᱟᱹᱥᱤ ᱱᱤᱛ ᱦᱟᱹᱵᱤᱡ ᱛᱮ ᱵᱟᱠᱚ ᱮᱥᱴᱤ ᱟᱠᱟᱱ, ᱚᱱᱟ ᱠᱚ ᱦᱚᱸᱭ ᱨᱚᱲ ᱟᱠᱟᱫ ᱜᱮᱭᱟ, ᱚᱠᱟ ᱫᱚ ᱟᱹᱫᱤᱵᱟᱹᱥᱤ ᱵᱟᱠᱚ ᱮᱥᱴᱤ ᱟᱠᱟᱱ, ᱚᱱᱟ ᱠᱚ᱾ ᱢᱮᱱᱠᱷᱟᱱ ᱤᱧ ᱡᱟᱹᱥᱛᱤ ᱜᱩᱱᱟᱹᱱ ᱢᱮᱱᱟᱜ ᱛᱤᱧᱟᱹ ᱥᱟᱱᱛᱟᱞ ᱥᱮᱫ ᱞᱮᱠᱟᱛᱮ, ᱢᱟᱱᱮ ᱟᱵᱚ ᱪᱤᱠᱟᱹ ᱛᱮᱵᱚᱱ ᱮᱥᱴᱤᱜᱼᱟ, ᱚᱱᱟ ᱵᱟᱵᱚᱫ ᱨᱮ ᱜᱩᱱᱟᱹᱱ ᱢᱮᱱᱟᱜ ᱛᱤᱧᱟᱹ, ᱡᱟᱛᱮ ᱱᱩᱭ ᱮᱢᱟᱭ ᱠᱷᱟᱡ ᱯᱟᱥᱮᱡ ᱟᱵᱚᱣᱟᱜ ᱮᱥᱴᱤ ᱫᱚ ᱦᱩᱭᱩᱜᱼᱟ᱾ ᱚᱱᱟ ᱤᱭᱟᱹ ᱛᱮᱜᱮ ᱤᱧ ᱫᱚ ᱱᱩᱭ ᱠᱚᱝᱜᱨᱮᱥ ᱤᱧ ᱪᱩᱱᱟᱣ ᱠᱟᱫᱮᱭᱟ᱾ ᱟᱨ ᱱᱩᱭ ᱦᱚᱸ ᱴᱷᱤᱠ ᱠᱟᱛᱷᱟᱭ ᱞᱟᱹᱭ ᱠᱮᱫᱟ᱾ ᱟᱨ ᱥᱮᱞᱮᱫ ᱨᱮ ᱟᱨᱦᱚᱸ ᱢᱤᱫ ᱢᱩᱨᱩᱵᱤ ᱠᱟᱱ ᱜᱮᱭᱟ, ᱟᱨ ᱩᱱᱤ ᱦᱚᱸ ᱛᱷᱚᱲᱟ ᱜᱟᱱ ᱡᱩᱢᱩᱨ ᱦᱟᱸᱥᱫᱟ᱾ ᱟᱯᱮᱭᱟᱜ ᱵᱟᱥᱛᱤ ᱫᱚ ᱚᱠᱟᱴᱟᱜ ᱠᱟᱱᱟ? ᱢᱳᱦᱚᱱᱯᱩᱨ᱾ ᱫᱟᱨᱟᱭ ᱠᱟᱱ ᱵᱤᱴᱤᱥᱤ ᱤᱞᱮᱠᱥᱚᱱ ᱥᱮ ᱵᱷᱳᱴ ᱫᱚᱦᱚ ᱫᱤᱱ ᱦᱩᱭᱩᱜ ᱠᱟᱱᱟ 22 ᱥᱮᱯᱴᱮᱢᱵᱚᱨ᱾ ᱵᱷᱳᱴ ᱤᱞᱮᱠᱥᱚᱱ ᱥᱚᱨᱠᱟᱨ ᱫᱚ ᱱᱩᱭ ᱤᱭᱟᱹ ᱵᱤᱯᱤᱮᱯᱷ᱾ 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 ᱟᱨ ᱵᱤᱯᱤᱮᱯᱷ ᱪᱟᱞᱟᱣᱮᱱ ᱫᱤᱱ ᱨᱮ 15 ᱵᱚᱪᱷᱚᱨᱮ ᱥᱟᱥᱚᱱ ᱠᱮᱫᱟ, ᱮᱱᱠᱷᱟᱱ ᱠᱤᱪᱷᱩ ᱢᱟᱱ ᱦᱚᱲ ᱱᱚᱝᱠᱟ ᱠᱚ ᱢᱮᱱᱫᱟ ᱡᱮ ᱪᱮᱫ ᱦᱚᱸ ᱵᱟᱭ ᱠᱟᱹᱢᱤ ᱟᱠᱟᱫᱟ, ᱚᱱᱠᱟᱱᱟᱜ ᱠᱟᱛᱷᱟ᱾ ᱟᱨᱦᱚᱸ ᱟᱯᱮ ᱤᱱᱟᱹ ᱠᱚ ᱠᱚᱭᱴᱟ ᱫᱤᱱ ᱨᱮᱜᱮ ᱩᱱᱤ ᱦᱟᱨᱟᱣ ᱮᱱᱟᱭ, ᱟᱨ ᱦᱟᱨᱟᱣ ᱠᱟᱛᱮ ᱟᱵᱟᱨ ᱟᱨᱦᱚᱸ ᱩᱱᱤ ᱵᱤᱯᱤᱮᱯᱷ ᱥᱚᱨᱠᱟᱨ ᱟᱹᱜᱩᱭ ᱯᱮ ᱜᱩᱱᱟᱹᱱ ᱠᱟᱱᱟ, ᱚᱱᱟ ᱪᱮᱫ ᱩᱫᱽᱫᱮᱥᱥᱚ ᱢᱟᱨᱟᱝ ᱢᱮᱱᱟᱜᱼᱟ? ᱨᱟᱡᱽᱡᱚ ᱦᱚᱲ ᱚᱠᱟ ᱥᱮᱫ ᱠᱚ ᱛᱟᱲᱟᱢᱟ, ᱚᱱᱛᱮ ᱜᱮ ᱛᱷᱚᱨᱚᱢ ᱛᱟᱲᱟᱢᱟ ᱟᱯᱱᱟᱨ ᱦᱚᱸ᱾ ᱟᱯᱮᱭᱟᱜ ᱢᱚᱱᱮ ᱡᱚᱝ ᱫᱚ ᱵᱤᱯᱤᱮᱯᱷ ᱥᱚᱨᱠᱟᱨ ᱯᱮ ᱟᱹᱜᱩᱭᱮᱭᱟ? ᱟᱹᱜᱩᱭᱮᱭᱟ, ᱦᱳᱭ᱾ ᱱᱩᱭ ᱦᱚᱸ ᱴᱷᱤᱠ ᱮ ᱞᱟᱹᱭ ᱠᱮᱫᱟ᱾ ᱟᱨ ᱵᱤᱯᱤᱮᱯᱷ ᱥᱚᱨᱠᱟᱨ ᱜᱮ ᱫᱟᱨᱟᱭ ᱠᱟᱱ ᱵᱤᱴᱤᱥᱤ ᱤᱞᱮᱠᱥᱚᱱ ᱛᱟᱭᱚᱢ ᱨᱮᱡᱟᱞᱴ ᱰᱤᱠᱞᱮᱭᱟᱨ ᱞᱮᱱᱠᱷᱟᱡ ᱫᱚ ᱩᱱᱤᱜᱮ ᱥᱚᱨᱠᱟᱨᱚᱜ ᱨᱮᱭᱟᱜ ᱚᱱᱠᱟᱱᱟᱜ ᱠᱟᱛᱷᱟᱭ ᱞᱟᱹᱭ ᱠᱮᱫᱟ᱾ ᱥᱮᱞᱮᱫ ᱟᱨ ᱢᱤᱫᱴᱮᱡ ᱢᱮᱱᱟᱭᱟ, ᱩᱱᱤ ᱦᱚᱸ ᱛᱷᱚᱲᱟ ᱵᱚᱱ ᱠᱩᱞᱤ ᱠᱮᱭᱟ ᱪᱮᱫ ᱮ ᱞᱟᱹᱭ ᱠᱮᱭᱟ᱾ ᱮᱭ, ᱤᱧ ᱫᱚ ᱵᱟᱹᱧ ᱨᱚᱲᱟ ᱪᱮᱫ ᱦᱚᱸ᱾ ᱱᱩᱠᱩ ᱯᱷᱟᱞᱛᱩ ᱜᱮᱭᱟ᱾ ᱡᱚᱛᱚ ᱦᱚᱲ ᱜᱮ ᱦᱟᱱᱟ ᱱᱟᱣᱟ, ᱦᱟᱱᱟ ᱱᱟᱣᱟ᱾ ᱟᱢᱟᱜ ᱧᱩᱛᱩᱢ ᱞᱟᱹᱭ ᱠᱮᱭᱟ? ᱤᱧ ᱥᱮᱴᱮᱨ ᱠᱟᱱ ᱛᱟᱦᱮᱸ ᱠᱟᱱᱟ ᱫᱮᱣᱥᱨᱤ ᱮᱨᱤᱭᱟ ᱨᱮ, ᱟᱨ ᱱᱚᱣᱟ ᱫᱚ ᱢᱟᱨᱮ ᱵᱚᱥᱛᱤ, ᱢᱮᱱᱫᱚ 1996 ᱨᱮ ᱱᱚᱣᱟ ᱮᱨᱤᱭᱟ ᱨᱮ ᱟᱹᱰᱤ ᱟᱸᱴ ᱜᱮ ᱚᱠᱟᱴᱟᱜ ᱜᱚᱱᱰᱚᱜᱳᱞ ᱦᱩᱭ ᱞᱮᱱ, ᱟᱨ ᱱᱤᱭᱟᱹ ᱮᱨᱤᱭᱟ ᱨᱮᱜᱮ ᱩᱱᱠᱩ ᱠᱚ